ᱵᱷᱟᱹᱜᱤ ᱥᱚᱝᱵᱟᱫ ᱢᱟᱛᱷᱟᱭᱮ ᱚᱞ ᱟᱠᱟᱫ ᱞᱮᱠᱟ᱾ 4 ᱦᱟᱹᱴᱤᱧ᱾ ᱡᱤᱥᱩ ᱥᱚᱭᱛᱟᱱ ᱴᱷᱮᱱᱮ ᱵᱤᱰᱟᱹᱣ ᱚᱪᱚᱭᱮᱱ᱾ ᱚᱱᱟ ᱠᱟᱛᱮ ᱡᱤᱥᱩ ᱫᱚ ᱡᱤᱣ ᱦᱚᱛᱮᱛᱮ ᱦᱟᱦᱟᱝᱠᱟᱨ ᱛᱮᱭᱮ ᱪᱷᱟᱴᱟ ᱨᱟᱠᱟᱵ ᱚᱪᱚᱭᱮᱱᱟ, ᱥᱚᱭᱛᱟᱱ ᱴᱷᱮᱱ ᱵᱤᱰᱟᱹᱣ ᱚᱪᱚᱜ ᱞᱟᱹᱜᱤᱫ᱾ ᱟᱨ 40 ᱥᱤᱧ ᱟᱨ 40 ᱧᱤᱫᱟᱹᱭ ᱩᱯᱟᱹᱥ ᱠᱮᱫ ᱠᱷᱟᱱ ᱨᱮᱸᱜᱮᱡ ᱠᱮᱫᱮᱭᱟ᱾ ᱠᱷᱟᱱ ᱜᱮ ᱵᱤᱰᱟᱹᱣᱤᱡ ᱫᱚ ᱦᱮᱡ ᱥᱩᱨ ᱠᱟᱛᱮᱭᱮ ᱢᱮᱛᱟᱫᱮᱭᱟ, "ᱤᱥᱚᱨ ᱨᱮᱱ ᱦᱚᱯᱚᱱ ᱠᱟᱱ ᱠᱷᱟᱱᱮᱢ, ᱢᱟ ᱢᱮᱱ ᱢᱮ, ᱡᱮᱢᱚᱱ ᱱᱚᱣᱟ ᱠᱚ ᱫᱷᱤᱨᱤ ᱯᱤᱴᱷᱟᱹ ᱦᱩᱭᱩᱜ᱾" ᱢᱮᱱᱠᱷᱟᱱ ᱩᱱᱤ ᱫᱚᱭ ᱨᱚᱲ ᱨᱩᱣᱟᱹᱲ ᱟᱫᱮᱭᱟ, "ᱚᱞ ᱟᱠᱟᱱᱟ, ᱯᱤᱴᱷᱟᱹ ᱢᱚᱛᱚ ᱛᱮ ᱢᱟᱱᱣᱟ ᱫᱚ ᱡᱤᱣᱮᱫ ᱵᱟᱠᱚ ᱛᱟᱦᱮᱱᱟ, ᱢᱮᱱᱠᱷᱟᱱ ᱤᱥᱚᱨᱟᱜ ᱢᱚᱪᱟ ᱠᱷᱚᱱ ᱩᱰᱩᱠᱚᱜ ᱠᱟᱱ ᱢᱤᱫ ᱠᱮ ᱢᱤᱫ ᱠᱟᱛᱷᱟ ᱛᱮᱜᱮ᱾" ᱠᱷᱟᱱ ᱜᱮ ᱥᱚᱭᱛᱟᱱ ᱫᱚ ᱥᱚᱱᱚᱛ ᱱᱟᱜᱽᱨᱟᱦᱟ ᱛᱮ ᱩᱱᱤ ᱤᱫᱤ ᱠᱮᱫᱮᱛᱮ ᱢᱩᱱᱫᱤᱞ ᱨᱮᱭᱟᱜ ᱪᱩᱲᱟᱹ ᱨᱮᱭᱮ ᱛᱤᱸᱜᱩ ᱠᱮᱫᱮᱭᱟ ᱟᱨᱮ ᱢᱮᱛᱟᱫᱮᱭᱟ, "ᱤᱥᱚᱨ ᱨᱮᱱ ᱦᱚᱯᱚᱱ ᱠᱟᱱ ᱠᱷᱟᱱᱮᱢ, ᱢᱟ ᱫᱚᱱ ᱜᱚᱫ ᱠᱟᱜ ᱢᱮ᱾ ᱮᱱᱛᱮ ᱚᱞ ᱟᱠᱟᱱᱟ, ᱟᱡ ᱨᱮᱱ ᱫᱩᱛ ᱠᱚ ᱟᱢ ᱨᱮᱭᱟᱝ ᱮ ᱦᱩᱠᱩᱢ ᱟᱠᱚᱣᱟ, ᱟᱨ ᱩᱱᱠᱩ ᱫᱚ ᱛᱤ ᱛᱮᱠᱚ ᱥᱮᱯᱮᱧ ᱢᱮᱭᱟ, ᱡᱮᱢᱚᱱ ᱫᱷᱤᱨᱤ ᱨᱮ ᱡᱟᱸᱜᱟ ᱟᱞᱚᱢ ᱵᱟᱡᱟᱣ᱾" ᱡᱤᱥᱩᱭ ᱢᱮᱛᱟᱫᱮᱭᱟ, "ᱟᱨᱦᱚᱸ ᱚᱞ ᱟᱠᱟᱱᱟ, ᱯᱨᱚᱵᱷᱩ ᱟᱢᱨᱮᱱ ᱤᱥᱥᱚᱨ ᱫᱚ ᱟᱞᱚᱢ ᱵᱤᱰᱟᱹᱣᱮᱭᱟ᱾" ᱟᱨᱦᱚᱸ ᱥᱚᱭᱛᱟᱱ ᱫᱚ ᱢᱤᱫᱴᱮᱡ ᱟᱹᱰᱤ ᱩᱥᱩᱞ ᱵᱩᱨᱩ ᱛᱮ ᱩᱱᱤ ᱤᱫᱤ ᱠᱮᱫᱮᱛᱮ ᱫᱷᱟᱹᱨᱛᱤ ᱨᱮᱭᱟᱜ ᱥᱟᱱᱟᱢ ᱨᱟᱡᱚᱥᱴᱤ ᱟᱨ ᱚᱱᱟ ᱠᱚ ᱨᱮᱭᱟᱜ ᱴᱷᱚᱱᱚᱠᱮ ᱩᱫᱩᱜ ᱟᱫᱮᱭᱟ᱾ ᱟᱨᱮ ᱢᱮᱛᱟᱫᱮᱭᱟ, "ᱱᱚᱣᱟ ᱠᱚ ᱡᱚᱛᱚ ᱟᱢ ᱤᱧ ᱮᱢᱟᱢᱟ, ᱠᱷᱟᱹᱡᱩᱜ ᱚᱸᱵᱟᱜ ᱠᱟᱛᱮ ᱤᱧᱮᱢ ᱥᱮᱣᱟᱣᱟᱹᱧ᱾" ᱩᱱᱨᱮ ᱡᱤᱥᱩᱭ ᱢᱮᱛᱟᱫᱮᱭᱟ, "ᱢᱮᱱ ᱯᱷᱟᱨᱟᱠᱚᱜ ᱢᱮ ᱥᱚᱭᱛᱟᱱ, ᱮᱱᱛᱮ ᱚᱞ ᱟᱠᱟᱱᱟ, ᱯᱨᱚᱵᱷᱩ ᱟᱢᱨᱮᱱ ᱤᱥᱥᱚᱨ ᱥᱮᱣᱟᱣᱟᱭ ᱢᱮ, ᱩᱱᱤ ᱮᱥᱠᱟᱨ ᱜᱮ ᱫᱮᱣᱟ ᱥᱮᱣᱟᱣᱟᱭ ᱢᱮ᱾" ᱠᱷᱟᱱ ᱜᱮ ᱥᱚᱭᱛᱟᱱ ᱫᱚ ᱩᱱᱤᱭᱮ ᱵᱟᱹᱜᱤᱭᱟᱫᱮᱭᱟ᱾ ᱟᱨ ᱧᱮᱞ ᱯᱮ, ᱫᱩᱛ ᱠᱚ ᱦᱮᱡ ᱠᱟᱛᱮ ᱠᱚ ᱥᱟᱵ ᱥᱩᱨ ᱟᱫᱮᱭᱟ᱾ 12 ᱦᱟᱹᱴᱤᱧ᱾ ᱡᱤᱥᱩ ᱜᱟᱹᱞᱤᱞ ᱨᱮ ᱠᱟᱹᱢᱤᱭᱮ ᱮᱦᱚᱵ ᱠᱮᱫ᱾ ᱟᱫᱚ ᱡᱚᱦᱚᱱᱮ ᱥᱚᱯᱨᱩᱛ ᱚᱪᱚᱭᱮᱱᱮ ᱟᱸᱡᱚᱢ ᱠᱮᱫ ᱠᱷᱟᱱ ᱜᱟᱹᱞᱤᱞ ᱛᱮᱭᱮ ᱥᱟ ᱪᱟᱞᱟᱣᱮᱱᱟ᱾ ᱟᱨ ᱱᱟᱥᱟᱨᱮᱛ ᱵᱟᱹᱜᱤ ᱠᱟᱛᱮ ᱫᱚᱨᱭᱟᱣ ᱟᱲᱮ ᱨᱮᱭᱟᱜ ᱠᱟᱯᱷᱟᱨᱱᱟᱦᱩᱢ ᱨᱮ ᱥᱮᱱ ᱠᱟᱛᱮᱭᱮ ᱵᱮᱨᱮᱞᱮᱱᱟ᱾ ᱥᱟᱹᱵᱩᱞᱚᱱ ᱟᱨ ᱱᱟᱯᱛᱷᱟᱹᱞᱤ ᱴᱚᱴᱷᱟ ᱨᱮ ᱡᱮᱢᱚᱱ ᱡᱮᱥᱟᱭᱟ ᱱᱟᱹᱵᱤ ᱦᱚᱛᱮᱛᱮ ᱨᱚᱲ ᱞᱮᱱᱟ ᱯᱩᱨᱟᱹᱣ, ᱮᱱ ᱠᱟᱛᱷᱟᱭ, ᱥᱟᱹᱵᱩᱞᱚᱱ ᱫᱤᱥᱟᱹᱢ ᱟᱨ ᱱᱟᱯᱛᱷᱟᱹᱞᱤ ᱫᱤᱥᱟᱹᱢ, ᱫᱚᱨᱭᱟᱣ ᱥᱮᱱ ᱡᱚᱨᱰᱚᱱ ᱚᱱ ᱯᱟᱨᱚᱢ, ᱵᱚᱸᱜᱟᱱ ᱦᱚᱲ ᱡᱟᱹᱛ ᱠᱚᱣᱟᱜ ᱜᱟᱹᱞᱤᱞ, ᱧᱩᱛ ᱨᱮ ᱫᱩᱲᱩᱵ ᱟᱠᱟᱱ ᱛᱟᱦᱮᱸ ᱠᱟᱱ ᱦᱚᱲ ᱫᱚ ᱢᱟᱨᱟᱝ ᱢᱟᱨᱥᱟᱞ ᱠᱚ ᱧᱮᱞ ᱠᱮᱫᱟ ᱟᱨ ᱢᱚᱨᱚᱱ ᱨᱮᱭᱟᱜ ᱧᱩᱛ ᱫᱤᱥᱚᱢ ᱨᱮ ᱫᱩᱲᱩᱵ ᱟᱠᱟᱱ ᱛᱟᱦᱮᱸ ᱠᱟᱱ ᱦᱚᱲ ᱠᱚᱫᱚ ᱢᱤᱫᱴᱮᱡ ᱢᱟᱨᱥᱟᱞ ᱨᱟᱠᱟᱵ ᱟᱫ ᱠᱚᱣᱟ᱾ ᱩᱱ ᱠᱷᱚᱱ ᱡᱤᱥᱩ ᱫᱚ ᱯᱚᱯᱚᱨᱪᱟᱨ ᱟᱨ ᱢᱮᱢᱮᱱᱮ ᱮᱦᱚᱵ ᱠᱮᱫᱟ, "ᱢᱚᱱ ᱟᱹᱪᱩᱨ ᱛᱟᱯᱮ, ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾" 18 ᱠᱟᱹᱞᱤ᱾ ᱯᱟᱹᱦᱤᱞ ᱯᱩᱱ ᱪᱮᱞᱟᱭ ᱰᱟᱠᱟᱣᱮᱫ ᱠᱚ᱾ ᱟᱨ ᱜᱟᱹᱞᱤᱞ ᱫᱚᱨᱭᱟᱣ ᱟᱲᱤ ᱟᱲᱤ ᱛᱮᱭᱮ ᱫᱟᱬᱟᱱ ᱠᱟᱱ ᱛᱟᱦᱮᱸ ᱠᱟᱱ ᱨᱮ, ᱵᱟᱨ ᱵᱚᱭᱦᱟ ᱯᱟᱛᱨᱟᱥ ᱠᱚ ᱢᱮᱛᱟᱭ ᱥᱤᱢᱚᱱ ᱟᱨ ᱩᱱᱤ ᱨᱮᱱ ᱵᱚᱭᱦᱟ ᱟᱱᱫᱨᱤᱭᱟᱥᱮ ᱧᱮᱞ ᱠᱮᱫ ᱠᱤᱱᱟᱹ ᱫᱚᱨᱭᱟᱣ ᱨᱮ ᱡᱟᱞ ᱞᱮᱵᱫᱟ ᱠᱟᱱ᱾ ᱩᱱᱠᱤᱱ ᱫᱚ ᱮᱱᱛᱮ ᱠᱮᱣᱴᱟ ᱠᱤᱱ ᱛᱟᱦᱮᱸ ᱠᱟᱱᱟ᱾ ᱟᱨᱮ ᱢᱮᱛᱟᱫ ᱠᱤᱱᱟᱹ, "ᱫᱮᱞᱟ ᱤᱧ ᱛᱟᱭᱚᱢ ᱛᱮ, ᱟᱫᱚ ᱢᱟᱱᱣᱟ ᱥᱟᱥᱟᱵ ᱠᱮᱣᱴᱟᱧ ᱦᱩᱭ ᱚᱪᱚ ᱵᱮᱱᱟ᱾" ᱩᱱᱠᱤᱱ ᱫᱚ ᱥᱟᱴ ᱢᱮᱱᱛᱮ ᱡᱟᱞ ᱠᱚ ᱵᱟᱹᱜᱤ ᱠᱟᱛᱮ ᱠᱤᱱ ᱯᱟᱸᱡᱟ ᱠᱮᱫᱮᱭᱟ᱾ ᱟᱨ ᱚᱸᱰᱮ ᱠᱷᱚᱱ ᱥᱮᱱ ᱞᱟᱦᱟ ᱠᱟᱛᱮ ᱟᱨ ᱵᱟᱨ ᱵᱚᱭᱦᱟ, ᱥᱟᱵᱫᱟᱭ ᱨᱮᱱ ᱦᱚᱯᱚᱱ ᱡᱟᱠᱚᱵ ᱟᱨ ᱩᱱᱤ ᱨᱮᱱ ᱵᱚᱭᱦᱟ ᱡᱚᱦᱚᱱᱮ ᱧᱮᱞ ᱠᱮᱫ ᱠᱤᱱᱟᱹ᱾ ᱟᱹᱠᱤᱱ ᱟᱯᱟᱛ ᱥᱟᱵᱫᱟᱭ ᱥᱟᱶᱛᱮ ᱞᱟᱹᱣᱠᱟᱹ ᱨᱮ ᱟᱠᱚᱣᱟᱜ ᱡᱟᱞ ᱡᱩᱡᱩᱛ ᱠᱟᱱ᱾ ᱟᱨᱮ ᱦᱚᱦᱚᱣᱟᱫ ᱠᱤᱱᱟᱹ᱾ ᱟᱨ ᱩᱱᱠᱤᱱ ᱫᱚ ᱥᱟᱴ ᱢᱟᱱᱛᱮ ᱞᱟᱹᱣᱠᱟᱹ ᱟᱨ ᱟᱯᱟᱛ ᱛᱮᱫ ᱵᱟᱹᱜᱤ ᱭᱟᱫᱤ ᱛᱮ ᱩᱱᱤ ᱠᱤᱱ ᱯᱟᱸᱡᱟ ᱠᱮᱫᱮᱭᱟ᱾ 13 ᱦᱟᱹᱴᱤᱧ᱾ ᱡᱤᱥᱩᱣᱟᱜ ᱯᱚᱨᱪᱟᱨ ᱟᱨ ᱫᱟᱲᱮ ᱠᱟᱹᱢᱤ᱾ ᱟᱫᱚ ᱡᱤᱥᱩ ᱜᱚᱴᱟ ᱜᱟᱹᱞᱤᱞ ᱫᱤᱥᱟᱹᱢ ᱫᱟᱬᱟ ᱫᱟᱬᱟ ᱛᱮ ᱩᱱᱠᱩᱣᱟᱜ ᱥᱩᱱᱟᱹᱜᱚᱜᱽ ᱠᱚᱨᱮᱭᱮ ᱪᱮᱫ ᱟᱠᱚ ᱠᱟᱱ ᱟᱨ ᱨᱟᱡᱚᱥᱴᱤ ᱨᱮᱭᱟᱜ ᱵᱷᱟᱹᱜᱤ ᱥᱚᱝᱵᱟᱫᱮ ᱯᱨᱚᱪᱟᱨ ᱟᱠᱚ ᱠᱟᱱ ᱟᱨ ᱫᱤᱥᱟᱹᱢ ᱦᱚᱲ ᱠᱚ ᱛᱟᱞᱟᱨᱮ ᱥᱟᱱᱟᱢ ᱞᱮᱠᱟᱱ ᱨᱳᱜᱽ ᱵᱤᱜᱷᱤᱱ ᱟᱨ ᱥᱟᱱᱟᱢ ᱞᱮᱠᱟᱱ ᱨᱩᱣᱟᱹ ᱦᱟᱹᱥᱩᱭᱮ ᱵᱩᱜᱤᱭᱮᱫ ᱛᱟᱠᱚ ᱛᱟᱦᱮᱸ ᱠᱟᱱᱟ᱾ ᱟᱨ ᱩᱱᱤᱭᱟᱜ ᱩᱱᱟᱹᱱ ᱫᱚ ᱜᱚᱴᱟ ᱥᱩᱨᱤᱭᱟᱹ ᱨᱮ ᱰᱟᱢ ᱰᱟᱹᱦᱤᱭᱮᱱᱟ᱾ ᱟᱨ ᱡᱚᱛᱚ ᱫᱩᱠᱷᱟᱹᱞᱤ ᱠᱚ ᱩᱱᱤ ᱴᱷᱮᱱ ᱠᱚ ᱟᱹᱜᱩ ᱠᱮᱫ ᱠᱚᱣᱟ, ᱟᱹᱰᱤ ᱞᱮᱠᱟᱱ ᱨᱳᱜᱽ ᱵᱤᱜᱷᱤᱱᱟᱱ ᱟᱨ ᱥᱟᱥᱤᱛᱚᱜ ᱠᱚ, ᱵᱷᱩᱛ ᱪᱟᱯᱟᱲ ᱠᱚ, ᱦᱟᱱᱟᱠ ᱜᱩᱡᱩᱜ ᱠᱚ ᱟᱨ ᱢᱤᱫ ᱠᱟᱲ ᱜᱚᱡ ᱠᱚ᱾ ᱟᱨᱮ ᱵᱩᱜᱤ ᱠᱮᱫ ᱠᱚᱣᱟ᱾ ᱟᱨ ᱟᱹᱰᱤ ᱜᱟᱫᱮᱞ ᱦᱚᱲ ᱠᱚ ᱯᱟᱸᱡᱟ ᱤᱫᱤ ᱠᱮᱫᱮᱭᱟ᱾ ᱜᱟᱹᱞᱤᱞ ᱨᱮᱱ, ᱰᱮᱠᱟᱯᱩᱞᱤᱥ ᱨᱮᱱ, ᱡᱮᱨᱩᱥᱟᱞᱮᱢ ᱨᱮᱱ, ᱡᱤᱦᱩᱫᱟ ᱨᱮᱱ ᱟᱨ ᱡᱚᱨᱰᱚᱱ ᱚᱱ ᱯᱟᱨᱚᱢ ᱨᱮᱱ ᱠᱚ᱾